ᱦᱟᱨᱟᱭᱮᱱᱟ, ᱱᱩᱠᱤᱱᱮ ᱵᱟᱯᱞᱟ ᱠᱮᱫ ᱠᱤᱱᱟ᱾ ᱦᱟᱺᱰᱤ ᱫᱚ ᱱᱤᱛᱚᱜ ᱫᱚ ᱪᱚᱰᱚᱨᱚᱜ ᱞᱟᱹᱜᱤᱫ, ᱦᱟᱯᱲᱟᱢ ᱠᱚ ᱮᱢᱟ ᱠᱚ ᱞᱟᱹᱜᱤᱫ, ᱦᱟᱺᱰᱤ ᱫᱚ ᱧᱩᱭ ᱞᱟᱹᱜᱤᱫ᱾ ᱚᱱᱮ ᱵᱚᱱ ᱞᱟᱹᱭ ᱠᱮᱫ ᱫᱚ ᱡᱮ ᱮᱠᱢᱟᱛᱨᱚ ᱦᱟᱯᱲᱟᱢ ᱵᱚᱸᱜᱟ ᱦᱟᱺᱰᱤ ᱠᱚ ᱧᱩᱭᱟ᱾ ᱟᱵᱚᱨᱮᱱ ᱱᱩᱠᱩ ᱩᱯᱮᱞ ᱵᱚᱸᱜᱟ ᱫᱚ ᱚᱠᱚᱭ ᱦᱟᱺᱰᱤ ᱵᱟᱠᱚ ᱧᱩᱭᱟ᱾ ᱢᱟᱨᱟᱝ ᱵᱩᱨᱩ ᱡᱚᱠᱷᱚᱱ ᱟᱫᱽᱣᱟ ᱪᱟᱣᱞᱮ ᱨᱮ ᱥᱩᱯᱨᱩᱫᱚᱜᱼᱟ, ᱦᱟᱺᱰᱤ ᱵᱟᱭ ᱧᱩᱭᱟ᱾ ᱛᱮᱠᱮ ᱪᱟᱣᱞᱮ ᱨᱮ ᱡᱚᱠᱷᱚᱱ ᱦᱟᱯᱲᱟᱢ ᱠᱚ ᱟᱹᱭᱩᱨ ᱠᱚᱣᱟ, ᱩᱱ ᱮᱱᱟᱝ ᱦᱟᱺᱰᱤ ᱵᱚᱱ ᱮᱢᱟ᱾ ᱧᱩᱛᱩᱢ ᱮ ᱫᱚᱦᱚ ᱠᱮᱫᱟ ᱞᱤᱴᱟᱹ ᱧᱩᱛᱩᱢ, ᱩᱱᱤᱜᱮ ᱞᱤᱴᱟᱹ᱾ ᱟᱨ ᱠᱩᱲᱤ ᱡᱟᱦᱟᱸᱭ ᱦᱩᱭᱮᱱ ᱫᱚ, ᱱᱩᱭ ᱫᱚ ᱪᱷᱤᱛᱟᱹ᱾ ᱟᱵᱚ ᱛᱟᱞᱟᱨᱮ ᱥᱚᱢᱟᱡᱽ ᱨᱮ ᱠᱚᱲᱟ ᱜᱤᱫᱽᱨᱟᱹ ᱦᱩᱭ ᱞᱮᱱᱠᱷᱟᱱ ᱵᱟᱵᱟ ᱵᱚᱱ ᱜᱚᱲᱚᱢᱟᱭᱟ, ᱟᱨ ᱢᱟᱹᱭ ᱵᱤᱴᱤ ᱦᱩᱭ ᱞᱮᱱᱠᱷᱟᱱ ᱫᱚ ᱜᱚᱜᱚ ᱵᱚᱱ ᱜᱚᱲᱚᱢᱟᱭᱟ᱾ ᱫᱷᱚᱨᱚᱢ ᱯᱟᱴᱟ ᱮᱱ ᱦᱤᱞᱳᱜ ᱠᱷᱚᱱᱟᱜ ᱟᱵᱚ ᱛᱟᱞᱟᱨᱮ ᱱᱚᱣᱟ ᱦᱮᱡ ᱟᱠᱟᱱᱟ᱾ ᱥᱮᱨᱢᱟᱯᱩᱨᱤ ᱠᱷᱚᱱᱟᱜ ᱴᱟᱢᱟᱠ ᱛᱩᱢᱫᱟᱜ ᱛᱤᱨᱭᱳ ᱵᱟᱱᱟᱢ ᱠᱚ ᱟᱹᱜᱩ ᱟᱠᱟᱫᱟ, ᱵᱚᱸᱜᱟ ᱥᱟᱯᱟᱵ ᱠᱟᱱᱟ ᱛᱚ᱾ ᱟᱫᱚ ᱱᱩᱠᱩ ᱠᱚ ᱫᱮᱵᱟᱞᱳ ᱠᱚ ᱥᱮᱨᱮᱧ ᱫᱟᱠᱚ᱾ ᱪᱮᱫ ᱠᱚ ᱥᱮᱨᱮᱧ ᱫᱟ? ᱪᱷᱟᱹᱴᱭᱟᱹᱨ ᱫᱚᱝ ᱠᱚ ᱥᱮᱨᱮᱧ ᱫᱟ᱾ ᱦᱟᱲᱟᱢ ᱯᱤᱞᱪᱩ ᱵᱩᱲᱦᱤ ᱠᱤᱱ ᱦᱟᱨᱟᱭᱮᱱᱟ, ᱱᱩᱠᱤᱱᱮ ᱵᱟᱯᱞᱟ ᱠᱮᱫ ᱠᱤᱱᱟᱹ᱾ ᱯᱤᱞᱪᱩ ᱦᱟᱲᱟᱢ ᱯᱤᱞᱪᱩ ᱵᱩᱲᱦᱤ ᱵᱚᱭᱦᱟ ᱥᱟᱹᱜᱟᱹᱭ ᱵᱟᱝ ᱫᱷᱩᱲᱤᱜ ᱠᱟᱱ ᱛᱟᱦᱮᱸᱱ, ᱵᱟᱹᱠᱤᱱ ᱫᱷᱩᱲᱤ ᱫᱟᱲᱮᱭᱟᱜ ᱠᱟᱱ ᱛᱟᱦᱮᱸᱱ᱾ ᱩᱱᱤ ᱫᱷᱩᱲᱤ ᱞᱟᱹᱜᱤᱫ ᱦᱟᱺᱰᱤ ᱟᱵᱤᱥᱠᱟᱨ ᱠᱟᱛᱮ ᱴᱟᱹᱴᱤ ᱡᱷᱟᱹᱨᱤ ᱠᱷᱚᱱᱟᱜ ᱫᱟᱨᱮ ᱨᱩᱯ ᱨᱮ ᱨᱟᱹᱱᱩ ᱢᱮᱱᱟᱭᱟ, ᱩᱱᱤ ᱟᱹᱜᱩ ᱠᱟᱛᱮ ᱩᱱᱤᱭᱟᱜ ᱞᱟᱹᱦᱩᱫ ᱠᱟᱛᱮ ᱩᱱᱤᱭᱟᱜ ᱨᱟᱥᱟ ᱩᱰᱩᱠ ᱠᱟᱛᱮ ᱨᱟᱹᱱᱩ ᱪᱟᱯᱟᱫ ᱠᱟᱛᱮ ᱱᱩᱠᱤᱱ ᱵᱚᱭᱦᱟ ᱥᱟᱹᱜᱟᱹᱭ ᱫᱷᱩᱲᱤ ᱠᱟᱛᱮ ᱛᱤᱨᱤ ᱡᱩᱨᱤ ᱠᱮᱫ ᱠᱤᱱᱟ᱾ ᱢᱤᱫᱴᱟᱝ ᱥᱚᱢᱚᱭ ᱞᱤᱴᱟᱹᱭ ᱢᱮᱱ ᱠᱮᱫᱟ ᱡᱮ ᱡᱚᱠᱷᱚᱱ ᱫᱮᱵᱟᱞᱳ ᱵᱷᱟᱵᱽᱛᱮ ᱤᱧ ᱥᱚᱸᱜᱮ ᱯᱮ ᱫᱩᱲᱩᱵ ᱛᱤᱸᱜᱩᱱ ᱠᱟᱱ ᱛᱟᱦᱮᱸᱱ, ᱟᱞᱮ ᱥᱚᱸᱜᱮ ᱯᱮ ᱥᱮᱨᱢᱟᱯᱩᱨᱤ ᱨᱮ ᱯᱮ ᱦᱮᱡ ᱥᱮᱱᱚᱜ ᱠᱟᱱ ᱛᱟᱦᱮᱸᱱ, ᱱᱤᱛᱚᱜ ᱢᱟᱹᱱᱢᱤ ᱵᱷᱟᱵᱽ ᱨᱤᱧ ᱟᱬᱜᱚ ᱠᱮᱫ ᱯᱮ ᱠᱷᱟᱱ ᱟᱫᱚ ᱟᱞᱮ ᱞᱮᱠᱟ ᱫᱚ ᱟᱯᱮ ᱫᱚ ᱵᱟᱝᱟ᱾ ᱚᱱᱟ ᱦᱚᱛᱮᱡ ᱛᱮ ᱦᱟᱺᱰᱤ ᱫᱚ ᱱᱤᱛᱚᱜ ᱫᱚ ᱪᱚᱰᱚᱨᱚᱜ ᱞᱟᱹᱜᱤᱫ, ᱦᱟᱯᱲᱟᱢ ᱠᱚ ᱮᱢᱟ ᱠᱚ ᱞᱟᱹᱜᱤᱫ, ᱦᱟᱺᱰᱤ ᱫᱚ ᱧᱩᱭ ᱞᱟᱹᱜᱤᱫ ᱫᱚ ᱵᱟᱝ᱾ ᱚᱱᱮ ᱵᱚᱱ ᱞᱟᱹᱭ ᱠᱮᱫ ᱫᱚ ᱡᱮ ᱮᱠᱢᱟᱛᱨᱚ ᱦᱟᱯᱲᱟᱢ ᱵᱚᱸᱜᱟ ᱦᱟᱺᱰᱤ ᱠᱚ ᱧᱩᱭᱟ᱾ ᱟᱵᱚᱨᱮᱱ ᱱᱩᱠᱩ ᱩᱯᱮᱞ ᱵᱚᱸᱜᱟ ᱫᱚ ᱚᱠᱚᱭ ᱦᱟᱺᱰᱤ ᱵᱟᱠᱚ ᱧᱩᱭᱟ᱾ ᱢᱟᱨᱟᱝ ᱵᱩᱨᱩ ᱡᱚᱠᱷᱚᱱ ᱟᱫᱽᱣᱟ ᱪᱟᱣᱞᱮ ᱨᱮ ᱥᱩᱯᱨᱩᱫᱚᱜᱼᱟ, ᱦᱟᱺᱰᱤ ᱵᱟᱭ ᱧᱩᱭᱟ᱾ ᱛᱮᱠᱮ ᱪᱟᱣᱞᱮ ᱨᱮ ᱡᱚᱠᱷᱚᱱ ᱦᱟᱯᱲᱟᱢ ᱠᱚ ᱟᱹᱭᱩᱨ ᱠᱚᱣᱟ, ᱩᱱ ᱮᱱᱟᱝ ᱦᱟᱺᱰᱤ ᱵᱚᱱ ᱮᱢᱟᱭᱟ᱾ ᱛᱟᱦᱞᱮ ᱱᱚᱜᱼᱚᱭ ᱡᱮ ᱟᱵᱚ ᱱᱩᱠᱤᱱᱟᱜ ᱵᱚᱸᱜᱟ ᱵᱩᱨᱩ ᱥᱟᱹᱜᱟᱹᱭ ᱠᱟᱛᱮ ᱱᱩᱠᱤᱱᱟᱜ ᱥᱤᱥᱤᱨᱡᱚᱱ ᱨᱟᱹᱲ ᱠᱤᱱ ᱞᱟᱦᱟᱭᱮᱫ ᱫᱚ, ᱛᱟᱦᱞᱮ ᱯᱤᱞᱪᱩ ᱦᱟᱲᱟᱢ ᱯᱤᱞᱪᱩ ᱵᱩᱲᱦᱤ ᱛᱤᱨᱤ ᱡᱩᱨᱤᱭᱮᱱᱟ ᱠᱤᱱ, ᱱᱩᱠᱤᱱ ᱨᱮᱱ ᱯᱳᱭᱞᱳ ᱡᱚᱲ ᱛᱮ ᱜᱤᱫᱽᱨᱟᱹ ᱠᱤᱱ ᱦᱩᱭᱩᱜ ᱮᱱᱟ᱾ ᱡᱚᱠᱷᱚᱱ ᱜᱤᱫᱽᱨᱟᱹ ᱦᱩᱭᱩᱜᱚᱜ ᱠᱟᱱᱟ, ᱱᱤᱝᱠᱟᱹᱱᱟᱜ ᱞᱟᱦᱟᱨᱮ, 5 ᱢᱟᱦᱟ ᱞᱟᱦᱟᱨᱮ ᱞᱤᱴᱟᱹᱭ ᱢᱮᱛᱟ ᱫᱮᱭᱟ, ᱮ ᱱᱟᱹᱛᱤᱱ, ᱢᱟ ᱫᱮ ᱦᱟᱺᱰᱤ ᱵᱚᱱ ᱫᱚᱦᱚᱭᱟ, ᱦᱟᱺᱰᱤ ᱫᱚᱦᱚᱭ ᱢᱮ᱾ ᱦᱟᱺᱰᱤ ᱫᱚᱦᱚ ᱠᱮᱫᱟᱭ, ᱞᱟᱲ ᱥᱟᱠᱟᱢ ᱨᱮ ᱯᱚᱴᱚᱢ ᱦᱟᱺᱰᱤ ᱫᱚᱦᱚ ᱠᱮᱫᱟᱭ, 5 ᱢᱟᱦᱟ ᱛᱮ ᱦᱟᱺᱰᱤ ᱤᱥᱤᱱ ᱮᱱᱟ᱾ 5 ᱢᱟᱦᱟ ᱨᱮᱜᱮ ᱱᱩᱭ ᱫᱚ ᱫᱟᱨᱮ ᱠᱷᱚᱱᱮ ᱟᱬᱜᱚᱭᱮᱱᱟ, ᱢᱟᱱᱮ ᱠᱷᱟᱞᱟᱥ ᱮᱱᱟᱭ᱾ ᱛᱟᱦᱞᱮ ᱥᱮᱨᱢᱟᱯᱩᱨᱤ ᱠᱷᱚᱱ ᱞᱤᱴᱟᱹ ᱴᱷᱟᱹᱠᱩᱨ ᱴᱷᱮᱱ ᱠᱷᱚᱵᱚᱨ ᱮᱢ ᱠᱮᱫᱟ, ᱦᱮ ᱜᱚᱸᱥᱟᱭ, ᱱᱚᱜᱼᱚᱭ ᱢᱚᱧᱪᱚᱯᱩᱨᱤ ᱨᱮ ᱟᱢᱟᱜ ᱡᱤᱣᱤ ᱨᱮᱱᱟᱜ ᱦᱟᱹᱴᱤᱧ ᱢᱟᱹᱱᱢᱤ ᱛᱟᱞᱟᱨᱮ ᱠᱚᱞᱮ ᱵᱟᱞᱮ ᱩᱭᱩᱜ ᱟᱠᱟᱱᱟ᱾ ᱱᱩᱭᱟᱜ ᱚᱠᱚᱭ ᱱᱟᱹᱲᱮ ᱜᱮᱫᱟ, ᱚᱠᱚᱭ ᱪᱷᱩᱸᱛ ᱮ ᱯᱷᱮᱰᱟᱣᱟ, ᱪᱮᱫ ᱛᱮ ᱱᱟᱹᱲ ᱜᱮᱫᱚᱜᱼᱟ, ᱱᱚᱣᱟ ᱠᱟᱛᱷᱟ ᱫᱮ ᱞᱟᱹᱭᱟᱹᱧ ᱢᱮ᱾ ᱴᱷᱟᱹᱠᱩᱨ ᱡᱤᱣᱤ ᱞᱤᱴᱟᱹᱭ ᱢᱮᱛᱟ ᱫᱮᱭᱟ, ᱥᱮᱨᱢᱟᱯᱩᱨᱤ ᱱᱩᱭ ᱫᱮᱵᱟᱞᱳ ᱫᱷᱟᱹᱭᱤᱧ ᱠᱩᱞᱮ ᱠᱟᱱᱟ, ᱞᱤᱯᱤ ᱵᱩᱰᱷᱤ, ᱪᱟᱹᱧᱪᱤᱞ ᱵᱩᱰᱷᱤ ᱤᱫᱤᱭᱮᱢ ᱫᱩ᱾ ᱱᱩᱭᱮ ᱥᱤᱨᱡᱚᱱ ᱠᱮᱫᱮ ᱪᱟᱱᱫᱟᱱ ᱫᱟᱨᱮ ᱵᱩᱴᱟᱹᱨᱮ ᱫᱚᱦᱚ ᱠᱟᱫᱮᱭᱟᱭ᱾ ᱟᱨ ᱦᱚᱭᱚ ᱦᱟᱲᱟᱢ ᱢᱤᱫᱴᱟᱝ ᱤᱫᱤᱭᱮᱢ ᱫᱩ, ᱩᱱᱤ ᱤᱫᱤ ᱠᱟᱛᱮ ᱩᱱᱠᱩ ᱫᱮᱵᱟᱞᱳ ᱠᱟᱱᱟ ᱠᱚ᱾ ᱛᱟᱦᱞᱮ ᱪᱮᱫ ᱧᱩᱛᱩᱢᱤᱧ ᱮᱢᱟ ᱠᱤᱱᱟ, ᱪᱮᱫ ᱛᱮ ᱱᱟᱹᱲᱤᱧ ᱜᱮᱫᱟ? ᱞᱤᱴᱟᱹᱭ ᱢᱮᱱ ᱠᱮᱫᱟ ᱡᱮ ᱱᱟᱹᱲ ᱜᱮᱫ ᱨᱮᱱᱟᱜ ᱛᱮᱦᱮᱧ ᱥᱚᱨᱚᱧᱡᱟᱢ ᱛᱚ ᱢᱚᱧᱪᱚᱯᱩᱨᱤ ᱨᱮ ᱵᱟᱹᱱᱩᱜᱼᱟ ᱴᱷᱟᱹᱠᱩᱨ, ᱫᱮ ᱤᱢᱟᱹᱧ ᱢᱮ᱾ ᱛᱟᱦᱞᱮ ᱠᱷᱟᱱ ᱫᱷᱚᱨᱚᱢ ᱴᱷᱮᱱ ᱥᱟᱨ ᱛᱟᱦᱮᱸ ᱠᱟᱱᱟ᱾ ᱚᱠᱟᱨᱮ ᱥᱟᱨ ᱞᱮᱫᱟ? ᱦᱟᱱᱮ ᱯᱟᱛᱟᱞᱯᱩᱨᱤ ᱨᱮ ᱟᱡ ᱫᱟᱫᱟ ᱟᱹᱜᱩ ᱠᱤᱱ ᱪᱟᱞᱟᱣ ᱞᱮᱱ ᱫᱚ, ᱞᱤᱴᱟᱹ ᱟᱹᱜᱩ ᱠᱤᱱ ᱪᱟᱞᱟᱣ ᱞᱮᱱ ᱫᱚ, ᱟᱡ ᱫᱟᱹᱭ ᱛᱮ ᱟᱡ ᱛᱮ᱾ ᱯᱟᱛᱟᱞ ᱨᱮᱱ ᱡᱟᱦᱟᱸᱭ ᱤᱪᱟᱹᱜ ᱨᱟᱡᱽ, ᱢᱟᱸᱜᱟᱲ ᱨᱟᱡᱽ, ᱛᱟᱭᱟᱱ ᱨᱟᱡᱽ, ᱦᱚᱨᱚ ᱨᱟᱡᱽ, ᱞᱮᱸᱰᱮᱫ ᱨᱟᱡᱽ, ᱱᱩᱠᱩ ᱠᱚ ᱛᱟᱦᱮᱸ ᱠᱟᱱ ᱫᱚ, ᱱᱩᱠᱩ ᱟᱜ ᱥᱟᱨ ᱠᱚ ᱮᱢᱟᱫᱮ ᱛᱟᱦᱮᱸᱱ, ᱥᱚᱱᱟ ᱨᱮᱱᱟᱜ ᱟᱜ ᱥᱟᱨ᱾ ᱥᱚᱱᱟ ᱨᱮᱱᱟᱜ ᱠᱟᱹᱯᱤ, ᱥᱟᱢᱟᱱᱚᱢ ᱠᱟᱹᱯᱤ ᱠᱚ ᱮᱢᱟᱫᱮ ᱛᱟᱦᱮᱸᱱ, ᱞᱤᱴᱟᱹ ᱠᱚ ᱮᱢᱟᱫᱮ ᱛᱟᱦᱮᱸᱱ᱾ ᱟᱨ ᱟᱡ ᱫᱟᱹᱭ ᱫᱚ ᱥᱚᱱᱟ ᱨᱮᱱᱟᱜ ᱰᱟᱞᱟ ᱠᱚ ᱮᱢᱟᱫᱮᱭᱟ, ᱢᱟᱱᱮ ᱫᱟᱹᱲᱩᱣᱟᱹ ᱥᱚᱱᱟ ᱨᱮᱱᱟᱜ ᱠᱚ ᱠᱩᱞ ᱟᱫᱮᱭᱟ᱾ ᱡᱟᱸᱜᱟ ᱨᱮ ᱯᱟᱹᱭᱲᱤ ᱠᱚ ᱮᱢᱟᱫᱮᱭᱟ ᱨᱩᱯᱟᱹ ᱨᱮᱱᱟᱜ, ᱢᱚᱞ ᱠᱚ ᱮᱢᱟᱫᱮᱭᱟ, ᱛᱤ ᱨᱮ ᱥᱟᱠᱚᱢ ᱠᱚ ᱮᱢᱟᱫᱮᱭᱟ, ᱱᱚᱣᱟ ᱫᱚ ᱡᱟᱦᱮᱨ ᱮᱨᱟ ᱦᱚᱴᱚᱜ ᱨᱮ ᱢᱟᱞᱟ ᱠᱚ ᱮᱢᱟᱫᱮᱭᱟ᱾ ᱟᱨ ᱱᱩᱠᱩ ᱫᱚ ᱡᱷᱚᱛᱚ ᱥᱟᱢᱟᱱᱚᱢ ᱨᱮᱱᱟᱜ ᱤᱭᱟᱹ ᱠᱚ ᱮᱢᱟᱫᱮᱭᱟ, ᱥᱟᱯᱟᱵ᱾ ᱚᱱᱟ ᱥᱟᱨ ᱛᱟᱦᱮᱸ ᱠᱟᱱᱟ ᱥᱮᱨᱢᱟᱯᱩᱨᱤ ᱨᱮ᱾ ᱥᱮᱨᱢᱟᱯᱩᱨᱤ ᱠᱷᱚᱱ ᱞᱤᱴᱟᱹ ᱚᱱᱟ ᱥᱟᱨ ᱟᱹᱜᱩ ᱠᱟᱛᱮ ᱫᱟᱹᱭ ᱵᱩᱰᱷᱤ ᱮᱢᱟᱫᱮᱭᱟ᱾ ᱱᱚᱜᱼᱚ ᱱᱚᱣᱟ ᱦᱟᱺᱰᱤ ᱨᱮᱱᱟᱜ ᱨᱟᱥᱟ ᱞᱟᱹᱠᱛᱤ ᱞᱮᱱᱟ᱾ ᱫᱷᱟᱹᱨᱛᱤ ᱨᱮᱱᱟᱜ ᱯᱳᱭᱞᱳ ᱥᱮᱱᱤᱴᱟᱭᱡᱮᱥᱚᱱ, ᱟᱵᱚ ᱫᱚ ᱥᱟᱨ ᱟᱹᱨᱩᱵ ᱞᱟᱹᱜᱤᱫ ᱦᱟᱺᱰᱤ ᱨᱟᱥᱟ ᱜᱮ ᱢᱤᱫᱴᱟᱝ ᱮᱞᱠᱳᱦᱚᱞ ᱠᱟᱱᱟ᱾ ᱱᱤᱛᱚᱜ ᱡᱟᱦᱟᱸᱭ ᱦᱚᱲ ᱟᱵᱚᱣᱟᱜ ᱫᱚ ᱡᱚᱢᱥᱤᱢ ᱵᱤᱱᱛᱤ ᱨᱮ ᱥᱟᱨ ᱟᱹᱨᱩᱵ ᱞᱟᱹᱜᱤᱫ ᱦᱟᱺᱰᱤ ᱞᱟᱹᱠᱛᱤ ᱞᱮᱱᱟ, ᱦᱟᱺᱰᱤ ᱫᱚ ᱧᱩᱭ ᱞᱟᱹᱜᱤᱫ ᱫᱚ ᱵᱟᱝ᱾ ᱛᱟᱦᱞᱮ ᱚᱸᱰᱮ ᱞᱤᱴᱟᱹᱭ ᱢᱮᱱ ᱠᱮᱫᱟ, ᱴᱷᱟᱹᱠᱩᱨᱮ ᱢᱮᱛᱟ ᱫᱮᱭᱟ, ᱟᱵᱮᱱ ᱦᱟᱛᱟᱣ ᱵᱮᱱ᱾ ᱛᱟᱦᱞᱮ ᱯᱳᱭᱞᱳ ᱡᱟᱶᱟᱭ ᱛᱟᱹᱠᱤᱱ ᱢᱤᱫ ᱠᱚᱲᱟ ᱢᱤᱫ ᱠᱩᱲᱤ, ᱠᱚᱲᱟᱜ ᱧᱩᱛᱩᱢᱮ ᱫᱚᱦᱚ ᱠᱮᱫᱟ ᱞᱤᱴᱟᱹᱣᱟᱜ ᱧᱩᱛᱩᱢ, ᱩᱱᱤᱜᱮ ᱞᱤᱴᱟᱹ ᱠᱟᱹᱛᱨᱤ᱾ ᱟᱨ ᱠᱩᱲᱤ ᱡᱟᱦᱟᱸᱭ ᱦᱩᱭᱮᱱ ᱫᱚ, ᱱᱩᱭ ᱫᱚ ᱪᱷᱤᱛᱟᱹ ᱠᱚ ᱧᱩᱛᱩᱢ ᱟᱫᱮᱭᱟ᱾ ᱟᱵᱚ ᱛᱟᱞᱟᱨᱮ ᱥᱚᱢᱟᱡᱽ ᱨᱮ ᱠᱚᱲᱟ ᱜᱤᱫᱽᱨᱟᱹ ᱦᱩᱭ ᱞᱮᱱᱠᱷᱟᱱ ᱵᱟᱵᱟ ᱵᱚᱱ ᱜᱚᱲᱚᱢᱟᱭᱟ, ᱟᱨ ᱢᱟᱹᱭ ᱵᱤᱴᱤ ᱦᱩᱭ ᱞᱮᱱᱠᱷᱟᱱ ᱫᱚ ᱜᱚᱜᱚ ᱵᱚᱱ ᱜᱚᱲᱚᱢᱟᱭᱟ᱾ ᱱᱚᱣᱟ ᱜᱚᱲᱚᱢ ᱯᱟᱴᱟ ᱮᱱᱦᱤᱞᱳᱜ ᱠᱷᱚᱱᱟᱜ ᱟᱵᱚ ᱛᱟᱞᱟᱨᱮ ᱱᱚᱣᱟ ᱦᱮᱡ ᱟᱠᱟᱱᱟ᱾ ᱛᱟᱭ ᱱᱩᱠᱩ ᱜᱚᱲᱚᱢ ᱡᱚᱠᱷᱚᱱ ᱱᱩᱠᱩᱣᱟᱜ ᱢᱚᱬᱮ ᱢᱟᱦᱟ ᱪᱷᱟᱹᱴᱭᱟᱹᱨ ᱦᱩᱭᱩᱜ ᱠᱟᱱᱟ, ᱥᱮᱨᱢᱟᱯᱩᱨᱤ ᱠᱷᱚᱱ ᱫᱮᱵᱟᱞᱳᱠ ᱠᱚ ᱦᱮᱡ ᱟᱠᱟᱱᱟ᱾ ᱥᱮᱨᱢᱟᱯᱩᱨᱤ ᱠᱷᱚᱱ ᱫᱮᱵᱟᱞᱳᱠ ᱦᱮᱡ ᱠᱟᱛᱮ ᱱᱚᱣᱟ ᱠᱟᱹᱢᱤ ᱨᱮᱠᱚ ᱥᱮᱴᱮᱨ ᱟᱠᱟᱱᱟ᱾ ᱛᱟᱦᱞᱮ ᱫᱟᱹᱭ ᱵᱩᱰᱷᱤ, ᱞᱤᱯᱤ ᱵᱩᱰᱷᱤ, ᱪᱟᱹᱧᱪᱤᱨ ᱵᱩᱰᱷᱤ ᱡᱟᱦᱟᱸᱭ ᱫᱮᱵᱟᱞᱳᱠ ᱠᱟᱱ ᱫᱚᱭ, ᱱᱩᱭ, ᱩᱱᱤ ᱠᱚᱲᱟ ᱜᱤᱫᱽᱨᱟᱹ, ᱠᱚᱲᱟ ᱞᱮᱴᱠᱟ ᱦᱚᱵᱚᱨ ᱠᱟᱛᱮ ᱫᱮᱵᱟᱞᱳᱠ ᱠᱚ ᱢᱮᱛᱟ ᱠᱚ ᱠᱟᱱᱟ, "ᱮ ᱱᱟᱹᱭ, ᱫᱮᱵᱟᱞᱳᱠ ᱢᱟᱹᱭ ᱠᱚ, ᱱᱩᱜᱼᱩᱭ ᱡᱟᱦᱟᱸᱭ ᱛᱮᱦᱮᱧ ᱦᱮᱡ ᱠᱟᱱ ᱫᱚ, ᱱᱩᱭ ᱫᱚ ᱞᱤᱴᱟᱹ ᱠᱟᱹᱛᱨᱤ ᱢᱮᱱᱛᱮ ᱟᱨ ᱢᱟᱨᱟᱝ ᱵᱩᱨᱩ ᱥᱮ ᱞᱤᱴᱟᱹ ᱛᱟᱭᱚᱢ ᱨᱮ ᱥᱮᱱ ᱠᱟᱛᱮ ᱢᱮᱱᱫᱟᱭ, 'ᱦᱮᱸ ᱦᱳ, ᱟᱹᱞᱤᱧ ᱠᱟᱱ ᱜᱮᱭᱟᱞᱤᱧ.'" ᱢᱟᱱᱮ ᱞᱤᱴᱟᱹᱣᱟᱜ ᱜᱚᱲᱚᱢ ᱟᱵᱚᱣᱟᱜ ᱯᱳᱭᱞᱳ ᱢᱟᱹᱱᱢᱤ ᱨᱮ ᱦᱮᱡ ᱮᱱᱟ, ᱞᱤᱴᱟᱹ ᱠᱟᱹᱛᱨᱤ ᱛᱟᱭ ᱱᱩᱭ ᱧᱩᱛᱩᱢ᱾ ᱟᱵᱟᱨ ᱡᱚᱠᱷᱚᱱ ᱠᱩᱲᱤ ᱡᱚᱠᱷᱚᱱ ᱦᱮᱡ ᱮᱱᱟ, ᱫᱟᱹᱭ ᱵᱩᱰᱷᱤ ᱱᱚᱝᱠᱟ ᱦᱚᱵᱚᱨ ᱤᱫᱤᱭᱮ ᱠᱟᱱᱟᱭ, ᱡᱟᱦᱮᱨ ᱮᱨᱟ ᱫᱚ ᱱᱚᱝᱠᱟ ᱛᱟᱭᱚᱢ ᱛᱟᱭᱚᱢ ᱛᱮ ᱥᱮᱱᱚᱜ ᱠᱟᱱᱟᱭ, ᱩᱱᱤ ᱢᱮᱱᱫᱟᱭ, "ᱮ ᱱᱟᱹᱭ ᱢᱟᱹᱭ ᱠᱚ, ᱫᱮᱵᱟᱞᱳ ᱟᱭᱳ ᱠᱚ, ᱱᱩᱭ ᱫᱚ ᱪᱷᱤᱛᱟᱹ ᱛᱟᱞᱮ, ᱪᱷᱤᱛᱟᱹ ᱫᱚ ᱡᱟᱦᱮᱨᱟᱜ ᱧᱩᱛᱩᱢ ᱠᱟᱱᱟ᱾" ᱟᱫᱚ ᱡᱟᱦᱮᱨ ᱮᱨᱟᱭ ᱢᱮᱱ ᱮᱫᱟ, "ᱦᱮᱸ ᱱᱟᱹᱭ ᱟᱭᱳ ᱠᱚ, ᱟᱹᱞᱤᱧ ᱠᱟᱱ ᱜᱮᱭᱟᱞᱤᱧ᱾" ᱟᱵᱚ ᱚᱱᱟ ᱜᱚᱲᱚᱢ ᱯᱟᱴᱟ ᱮᱠᱷᱚᱱ ᱡᱚᱠᱷᱚᱱ ᱫᱟᱹᱭ ᱵᱩᱰᱷᱤ ᱧᱩᱛᱩᱢᱮ ᱦᱚᱦᱚᱭᱟ, ᱜᱚᱲᱚᱢ ᱵᱟᱵᱟ, ᱜᱚᱲᱚᱢ ᱟᱭᱳ ᱫᱚ ᱛᱟᱭᱚᱢ ᱛᱟᱭᱚᱢ ᱛᱮ ᱥᱮᱱ ᱠᱟᱛᱮ ᱱᱚᱣᱟ ᱯᱟᱴᱟ ᱠᱤᱱ ᱟᱛᱟᱝᱟ᱾ ᱢᱚᱬᱮ ᱦᱚᱲ ᱠᱤᱱ ᱨᱟᱹᱥᱠᱟᱹ ᱦᱚᱪᱚ ᱠᱚᱣᱟ, ᱦᱟᱺᱰᱤ ᱠᱤᱱ ᱮᱢᱟ ᱠᱚᱣᱟ᱾ ᱱᱚᱣᱟ ᱥᱤᱨᱡᱚᱱ ᱚᱠᱟ ᱦᱮᱡ ᱮᱱ ᱛᱟᱵᱚᱱᱟ? ᱡᱚᱢᱥᱤᱢ ᱵᱤᱱᱛᱤ ᱦᱟᱱᱟ ᱫᱮᱵᱟᱞᱳ ᱴᱷᱮᱱ ᱠᱷᱚᱱ ᱱᱚᱣᱟ ᱯᱟᱴᱟ ᱟᱵᱚ ᱛᱟᱞᱟᱨᱮ ᱟᱹᱛᱤᱧ ᱟᱠᱟᱱᱟ᱾ ᱛᱟᱦᱞᱮ ᱫᱮᱵᱟᱞᱳ ᱡᱚᱛᱚ ᱠᱚ ᱦᱮᱡ ᱟᱠᱟᱱᱟ, ᱫᱷᱚᱨᱚᱢ ᱦᱮᱡ ᱟᱠᱟᱱᱟ, ᱟᱨᱦᱚᱸ ᱵᱚᱸᱜᱟ ᱠᱚ ᱦᱮᱡ ᱟᱠᱟᱱᱟ ᱠᱚ᱾ ᱥᱮᱨᱢᱟᱯᱩᱨᱤ ᱠᱷᱚᱱᱟᱜ ᱴᱟᱢᱟᱠ ᱛᱩᱢᱫᱟᱜ ᱛᱤᱨᱭᱳ ᱵᱟᱱᱟᱢ ᱠᱚ ᱟᱹᱜᱩ ᱟᱠᱟᱫᱟ, ᱵᱚᱸᱜᱟ ᱥᱟᱯᱟᱵ ᱠᱟᱱᱟ ᱛᱚ᱾ ᱟᱫᱚ ᱱᱩᱠᱩ ᱠᱚ ᱫᱮᱵᱟᱞᱳ ᱠᱚ ᱥᱮᱨᱮᱧ ᱫᱟᱠᱚ᱾ ᱪᱮᱫ ᱠᱚ ᱥᱮᱨᱮᱧ ᱫᱟ? ᱪᱷᱟᱹᱴᱭᱟᱹᱨ ᱫᱚᱝ ᱠᱚ ᱥᱮᱨᱮᱧ ᱫᱟ᱾ ᱮᱠᱷᱚᱱ ᱟᱵᱚ ᱛᱟᱞᱟᱨᱮ ᱡᱚᱠᱷᱚᱱ ᱜᱮ ᱜᱤᱫᱽᱨᱟᱹ ᱵᱚᱱ ᱪᱷᱟᱹᱴᱭᱟᱹᱨᱮᱭᱟ, ᱟᱵᱚ ᱱᱚᱣᱟ ᱥᱮᱨᱮᱧ ᱟᱨ ᱥᱮᱨᱮᱧ ᱛᱮᱜᱮ ᱪᱷᱟᱹᱴᱭᱟᱹᱨ ᱨᱮᱱᱟᱜ ᱥᱟᱱᱟᱢ ᱠᱟᱛᱷᱟ ᱜᱟᱜ ᱢᱮᱱᱟᱜᱼᱟ᱾ ᱛᱮᱦᱮᱧ ᱡᱩᱫᱤ ᱱᱚᱣᱟ ᱥᱚᱢᱟᱡᱽ ᱠᱷᱚᱱᱟᱜ ᱥᱮᱨᱮᱧ ᱟᱫ ᱮᱱᱟ, ᱡᱟᱹᱛᱤ ᱛᱟᱵᱚᱱ ᱢᱩᱪᱟᱹᱫ ᱮᱱᱟ᱾ ᱢᱟ ᱠᱟᱹᱴᱤᱡ ᱚᱨᱚᱝ ᱟᱯᱮ᱾ ᱛᱟᱦᱟᱨᱮ ᱛᱟ ᱱᱟᱱᱟ ᱛᱟᱱᱟ ᱛᱟᱦᱟᱨᱮ ᱛᱟ ᱟᱦᱳ᱾ ᱛᱟᱦᱟᱨᱮ ᱛᱟ ᱱᱟᱱᱟ ᱛᱟᱨᱟ ᱱᱟᱱᱟ ᱱᱟᱱᱟ ᱦᱳ᱾ ᱛᱟᱦᱟᱨᱮ ᱛᱟ ᱱᱟᱱᱟ ᱛᱟᱨᱟ ᱱᱟᱱᱟ ᱱᱟᱱᱟ ᱦᱳ᱾ ᱛᱟᱦᱟᱨᱮ ᱛᱟ ᱱᱟᱱᱟ ᱛᱟᱨᱟ ᱱᱟᱱᱟ ᱱᱟᱱᱟ ᱡᱮ᱾ ᱫᱚᱢᱮ ᱠᱮᱥᱮ ᱫᱚᱢᱮ ᱨᱟᱭ ᱢᱤᱨᱩ ᱦᱚᱯᱚᱱ, ᱢᱤᱨᱩ ᱦᱚᱯᱚᱱ ᱞᱮᱠᱟᱨᱮ ᱦᱚᱯᱚᱱ᱾ ᱨᱚᱦᱚᱲ ᱫᱟᱨᱮ ᱨᱮ ᱱᱟᱭᱚ ᱢᱤᱨᱩ ᱦᱚᱯᱚᱱ, ᱢᱤᱨᱩ ᱦᱚᱯᱚᱱ ᱞᱮᱠᱟᱨᱮ ᱦᱚᱯᱚᱱ᱾ ᱱᱟᱲᱜᱟ ᱞᱮᱠᱤᱱ ᱯᱮ ᱦᱚ ᱢᱤᱨᱩ ᱦᱚᱯᱚᱱ, ᱱᱟᱲᱜᱟ ᱞᱮᱠᱤᱱ ᱯᱮ ᱦᱚ ᱢᱤᱨᱩ ᱦᱚᱯᱚᱱ, ᱦᱮᱢᱮ ᱞᱮᱠᱤᱱ ᱯᱮ ᱦᱚ ᱠᱟᱨᱮ ᱦᱚᱯᱚᱱ᱾ ᱪᱮᱨᱮᱡ ᱞᱮᱠᱤᱱ ᱯᱮ ᱦᱚ ᱢᱤᱨᱩ ᱦᱚᱯᱚᱱ, ᱫᱩᱞᱟᱹᱲ ᱞᱮᱠᱤᱱ ᱯᱮ ᱦᱚ ᱠᱟᱨᱮ ᱦᱚᱯᱚᱱ᱾ ᱞᱮᱦᱮ ᱞᱮᱦᱮ ᱡᱟᱱᱟᱢ ᱟᱠᱟᱱ ᱢᱟᱹᱱᱢᱤ ᱨᱮ ᱵᱟᱦᱤᱱᱤ ᱨᱮᱱ ᱫᱮᱞᱮ ᱫᱚᱜᱚᱱᱟᱭᱚ᱾ ᱞᱮᱦᱮ ᱞᱮᱦᱮ ᱵᱩᱥᱟᱹᱲ ᱟᱠᱟᱱ ᱢᱟᱹᱱᱢᱤ ᱨᱮ ᱜᱩᱲᱩᱢ ᱫᱚ ᱵᱟᱦᱤᱱᱤ ᱨᱮᱱ ᱫᱮᱞᱮ ᱫᱚᱜᱚᱱᱟᱭᱚ᱾ ᱱᱟᱞᱚ ᱥᱮᱯᱮ ᱪᱟᱸᱜᱟ ᱫᱮ ᱛᱤᱧ ᱢᱟᱹᱱᱢᱤ ᱨᱮ ᱜᱩᱲᱩᱢ ᱫᱚ ᱵᱟᱦᱤᱱᱤ ᱨᱮᱱ ᱫᱮᱞᱮ ᱫᱚᱜᱚᱱᱟᱭᱚ᱾ ᱱᱟᱞᱚ ᱥᱮᱯᱮ ᱯᱮᱴᱮᱡ ᱛᱤᱧ ᱢᱟᱹᱱᱢᱤ ᱨᱮ ᱜᱩᱲᱩᱢ ᱫᱚ ᱵᱟᱦᱤᱱᱤ ᱨᱮᱱ ᱫᱮᱞᱮ ᱫᱚᱜᱚᱱᱟᱭᱚ᱾ ᱵᱟᱦᱤᱱᱤ ᱨᱮᱱ ᱫᱮᱞᱮ ᱫᱚᱜᱚᱱᱟᱭᱚ᱾ ᱡᱚᱦᱟᱨ ᱜᱚᱸᱥᱟᱭ ᱢᱟᱨᱟᱝ ᱵᱩᱨᱩ᱾ ᱱᱚᱜᱼᱚᱭ ᱛᱟᱵᱚᱱ ᱟᱵᱚᱣᱟᱜ ᱪᱷᱟᱹᱴᱭᱟᱹᱨ ᱥᱮᱨᱮᱧ᱾ ᱚᱠᱚᱭ ᱠᱚ ᱥᱮᱨᱮᱧ ᱮᱫᱟ? ᱫᱮᱵᱟᱞᱳᱠ ᱠᱚ ᱥᱮᱨᱮᱧ ᱮᱫᱟ᱾ ᱚᱠᱚᱭᱟᱜ ᱪᱷᱟᱹᱴᱭᱟᱹᱨ ᱦᱩᱭᱩᱜ ᱠᱟᱱᱟ? ᱢᱚᱬᱮ ᱠᱚ ᱛᱩᱨᱩᱭ ᱠᱚᱨᱮᱱ, ᱢᱟᱱᱮ ᱯᱤᱞᱪᱩ ᱨᱮᱱ ᱦᱟᱲᱟᱢ ᱨᱮᱱ ᱯᱳᱭᱞᱳ ᱦᱚᱯᱚᱱ ᱠᱚᱨᱮᱱ, ᱱᱩᱠᱩᱣᱟᱜ ᱪᱷᱟᱹᱴᱭᱟᱹᱨ ᱦᱩᱭᱩᱜ ᱠᱟᱱᱟ᱾ ᱚᱱᱟᱛᱮ ᱢᱚᱬᱮ ᱠᱚ ᱛᱩᱨᱩᱭ ᱠᱚᱫᱚ ᱞᱤᱴᱟᱹ ᱟᱨ ᱡᱟᱦᱮᱨ ᱮᱨᱟ ᱨᱮᱱ ᱜᱚᱲᱚᱢ ᱠᱟᱱ ᱛᱮᱠᱚ, ᱪᱮ ᱫᱷᱚᱨᱚᱢ ᱨᱮᱱ ᱜᱚᱲᱚᱢ ᱠᱟᱱ ᱛᱮᱠᱚ, ᱞᱤᱴᱟᱹ ᱥᱟᱶ ᱡᱟᱦᱮᱨ ᱮᱨᱟ ᱥᱟᱶ ᱥᱮᱨᱢᱟᱯᱩᱨᱤ ᱨᱮ ᱦᱮᱡ ᱥᱮᱱ ᱛᱟᱦᱮᱸ ᱠᱟᱱ ᱠᱚ ᱛᱟᱹᱠᱤᱨ ᱛᱮᱠᱚ, ᱵᱚᱸᱜᱟᱣᱟᱜ ᱱᱮᱢᱟᱪᱟᱨ ᱟᱵᱚ ᱛᱟᱞᱟᱨᱮ ᱢᱟᱹᱡᱷᱤ, ᱜᱚᱰᱮᱛ, ᱡᱚᱜᱽ ᱢᱟᱹᱡᱷᱤ, ᱯᱟᱨᱟᱱᱤᱠ, ᱱᱟᱭᱠᱮ ᱨᱩᱯ ᱨᱮᱠᱚ ᱪᱚᱞ ᱟᱠᱟᱫᱟ᱾ ᱱᱚᱣᱟ ᱵᱚᱸᱜᱟ ᱯᱟᱴᱟ ᱨᱮᱱᱟᱜ ᱱᱩᱱ ᱢᱟᱨᱟᱝ ᱡᱤᱱᱤᱥ, ᱥᱚᱢᱟᱡᱽ ᱨᱮᱱᱟᱜ ᱫᱩᱨᱤᱵᱽ, ᱛᱮᱦᱮᱧ ᱟᱵᱚ ᱛᱟᱞᱟᱨᱮ ᱱᱚᱣᱟ ᱨᱮᱱᱟᱜ ᱢᱟᱹᱱ ᱠᱟᱛᱷᱟ ᱵᱟᱝ ᱵᱟᱲᱟᱭ ᱠᱷᱟᱹᱛᱤᱨ ᱛᱮ ᱱᱩᱱ ᱢᱟᱨᱟᱝ ᱠᱟᱛᱷᱟ ᱵᱚᱱ ᱠᱚᱞᱥᱟ ᱢᱟᱸᱜᱟᱞ ᱠᱟᱛᱮ ᱚᱠᱚᱭ ᱵᱚᱱ ᱤᱥᱟᱹᱭᱮᱱᱟ, ᱚᱠᱚᱭ ᱵᱚᱱ ᱛᱩᱲᱩᱠ ᱮᱱᱟ, ᱟᱵᱟᱨ ᱚᱠᱚᱭ ᱫᱚᱵᱚᱱ ᱪᱷᱟᱭᱚᱢ ᱮᱫᱟ, ᱦᱚᱨᱮ ᱠᱨᱤᱥᱱᱚᱭ ᱫᱟᱵᱚᱱ, ᱧᱮᱞ ᱫᱟᱵᱚᱱ ᱥᱳᱥᱟᱞ ᱢᱤᱰᱤᱭᱟ ᱨᱮ᱾ ᱟᱥᱚᱞᱮ ᱱᱚᱜᱼᱚ ᱱᱚᱣᱟ ᱠᱟᱛᱷᱟ ᱠᱷᱚᱱᱟᱜ ᱦᱚᱲ ᱚᱪᱚᱜ ᱠᱟᱛᱮ ᱟᱵᱚᱣᱟᱜ ᱥᱚᱢᱟᱡᱽ ᱨᱮᱱᱟᱜ ᱵᱚᱸᱜᱟ ᱵᱩᱨᱩᱣᱟᱜ ᱡᱟᱦᱟᱸ ᱠᱟᱹᱢᱤ ᱦᱚᱨᱟ ᱛᱮᱦᱮᱧ ᱯᱚᱭᱫᱚᱝ ᱟᱠᱟᱱ ᱠᱷᱟᱹᱛᱤᱨ ᱛᱮ, ᱟᱵᱚ ᱩᱱᱟᱹᱜ ᱢᱟᱨᱮ ᱫᱤᱱ ᱨᱮᱱ ᱦᱚᱲ ᱠᱟᱱ ᱵᱚᱱ ᱠᱷᱟᱹᱛᱤᱨ ᱛᱮ, ᱫᱷᱟᱹᱨᱛᱤ ᱨᱮ ᱥᱟᱹᱨᱤ ᱥᱟᱨᱡᱚᱢ ᱨᱩᱯ ᱨᱮ ᱴᱷᱟᱹᱠᱩᱨ ᱢᱮᱱᱟᱜᱼᱟ, ᱱᱩᱭᱟᱜ ᱫᱷᱩᱲᱟᱹ ᱟᱛᱟᱨ ᱠᱟᱛᱮ ᱵᱚᱱ ᱵᱚᱸᱜᱟ ᱵᱩᱨᱩᱭᱟ᱾